ᱡᱷᱚᱛᱚ ᱨᱮᱱᱟᱜ ᱱᱟᱡᱟᱨᱟ ᱟᱞᱜᱟ ᱜᱮ, ᱢᱟᱱᱮ ᱯᱩᱨᱟᱹ ᱚᱱᱟ ᱮᱠᱥᱯᱤᱨᱤᱭᱮᱱᱥ, ᱢᱟᱱᱮ ᱟᱹᱞᱤᱧ ᱪᱮᱫ ᱞᱤᱧ ᱞᱟᱹᱭ ᱫᱟᱲᱮᱭᱟᱜ ᱠᱟᱱᱟ ᱞᱤᱧ, ᱟᱯᱮ ᱵᱩᱡᱷᱟᱹᱣ ᱫᱟᱲᱮᱭᱟᱜ ᱠᱟᱱᱟ ᱯᱮ ᱥᱮ ᱵᱟᱝᱟ? ᱵᱟᱠᱷᱟᱱ ᱟᱯᱮ ᱡᱩᱫᱤ ᱛᱤᱥ ᱦᱚᱸ ᱡᱩᱫᱤ ᱦᱤᱡᱩᱜ ᱠᱟᱱᱟ ᱯᱮ, ᱛᱚ ᱱᱤᱦᱟᱹᱛᱤ ᱱᱚᱣᱟ ᱯᱮᱭᱟ ᱟᱭᱞᱮᱱᱰ ᱫᱚ ᱵᱷᱤᱡᱤᱴ ᱯᱮ ᱟᱨ ᱴᱟᱭᱤᱢ ᱟᱹᱜᱩ ᱠᱟᱛᱮ ᱜᱮ ᱵᱷᱤᱡᱤᱴ ᱯᱮ᱾ ᱛᱚ ᱪᱚᱞᱚ, ᱮᱱᱟᱝ ᱢᱟ ᱦᱤᱡᱩᱜ ᱥᱚᱢᱚᱭ ᱵᱟᱝ ᱴᱷᱤᱠ ᱢᱚᱛᱚ ᱨᱮᱠᱚᱨᱰ ᱫᱟᱲᱮ ᱠᱟᱜ ᱤᱧ, ᱛᱚᱠᱷᱚᱱ ᱢᱟ ᱧᱩᱛ ᱛᱟᱦᱮᱸ ᱞᱮᱱᱟ, ᱵᱟᱝ ᱧᱮᱞᱚᱜ ᱠᱟᱱ ᱛᱟᱦᱮᱸᱫ᱾ ᱛᱚ ᱱᱤᱛᱚᱜ ᱧᱮᱞ ᱛᱟᱵᱚᱱ ᱯᱮ ᱪᱮᱠᱟ ᱧᱮᱞᱚᱜ ᱠᱟᱱᱟ ᱱᱚᱣᱟ ᱟᱹᱛᱩᱴᱟ, ᱯᱩᱨᱟᱹ ᱟᱹᱛᱩ ᱞᱮᱠᱟ ᱧᱮᱞᱚᱜ ᱠᱟᱱᱟ ᱟᱨᱠᱤ᱾ ᱟᱵᱚ ᱫᱤᱥᱚᱢ ᱠᱚ ᱥᱮᱱ ᱡᱮᱢᱚᱱ ᱧᱮᱞᱚᱜ ᱜᱮᱭᱟ, ᱚᱱᱠᱟ ᱜᱮ ᱧᱮᱞᱚᱜ ᱠᱟᱱᱟ᱾ ᱦᱚᱨ᱾ ᱦᱳᱭ᱾ Sir, good morning. Small world, no? ᱦᱮᱸ? Small world, I said. Yes, a small island also, this one is. Sir, have you seen the sunrise? No, no. Oh. We just came for sunrise. Was it nice? Yes, very look. We are going for now Bharatpur Beach. Enjoy, sir. Okay, sir. We are leaving today. Yes, we are also. Oh, okay. Yeah, my cruise. Same. Oh. 10:30 or something, right? 11:30. 11:30. 11:30. Okay, sir. Okay, bye. ᱱᱤᱛᱚᱜ ᱡᱮ ᱚᱠᱚᱭ ᱥᱟᱞᱟᱜ ᱫᱮᱠᱷᱟ ᱦᱩᱭᱱᱟ, ᱩᱱᱠᱤᱱ ᱥᱟᱞᱟᱜ ᱠᱟᱹᱴᱤᱡ ᱦᱟᱞᱠᱟ ᱦᱟᱞᱠᱟ ᱟᱞᱟᱯ ᱯᱚᱨᱤᱪᱚᱭ ᱠᱟᱱᱟ, ᱞᱮᱠᱤᱱ ᱥᱮ ᱱᱚᱰᱮ ᱦᱮᱡ ᱠᱟᱛᱮ ᱯᱨᱟᱭ ᱛᱚ ᱟᱹᱰᱤ ᱜᱟᱱ ᱦᱚᱲ ᱥᱟᱞᱟᱜ ᱜᱮ ᱚᱱᱠᱟ ᱟᱞᱟᱯ ᱯᱚᱨᱤᱪᱚᱭ ᱦᱩᱭ ᱪᱟᱵᱟ ᱟᱠᱟᱱᱟ᱾ ᱚᱱᱠᱟ ᱜᱮ ᱩᱱᱤ ᱡᱮ ᱦᱚᱴᱟᱛ ᱱᱤᱛᱚᱜ ᱪᱟᱞᱟᱣᱮᱱᱟ, ᱩᱱᱤ ᱟᱹᱰᱤ ᱪᱚᱨᱚᱠ, ᱢᱟᱱᱮ ᱵᱷᱚᱫᱨᱚ ᱵᱷᱟᱵᱮ ᱨᱚᱲ ᱜᱮᱭᱟᱭ, ᱤᱝᱞᱤᱥ ᱛᱮᱜᱮ ᱨᱚᱲᱮᱫᱼᱟᱭ, ᱢᱮᱱᱠᱷᱟᱱ ᱩᱱᱤᱭᱟᱜ ᱦᱟᱭ, ᱢᱟᱱᱮ ᱵᱷᱚᱭᱮᱥ ᱫᱚ ᱦᱟᱭ ᱜᱮ ᱛᱟᱭᱟ, ᱢᱮᱱᱠᱷᱟᱱ ᱟᱹᱰᱤ ᱯᱳᱞᱟᱭᱤᱴᱞᱤ ᱞᱟᱹᱭᱮᱫᱼᱟ, ᱦᱮᱸ? ᱦᱳᱭ, ᱢᱟᱱᱮ ᱟᱹᱰᱤ ᱪᱚᱨᱚᱠ ᱵᱷᱟᱵᱮ ᱞᱟᱹᱭᱮᱫᱼᱟ᱾ ᱦᱳᱭ᱾ ᱟᱨ ᱵᱟᱫ ᱵᱟᱹᱠᱤ ᱠᱤᱪᱷᱩ ᱦᱮᱡ ᱠᱟᱱᱟ ᱠᱚ, ᱩᱱᱠᱩ ᱛᱮᱨᱤ ᱢᱟ ᱠᱤ ᱥᱟᱠᱟ ᱱᱟᱠᱟ᱾ ᱮᱭ, ᱤᱧ ᱫᱚ ᱚᱱᱟ ᱫᱚ ᱵᱟᱝ᱾ ᱮᱭ, ᱚᱱᱠᱟ ᱫᱚ ᱟᱞᱚᱢ᱾ ᱢᱟᱱᱮ ᱱᱩᱭ ᱫᱚ ᱵᱟᱝᱟ, ᱟᱨ ᱵᱟᱫ ᱵᱟᱹᱠᱤ ᱠᱤᱪᱷᱩ ᱤᱭᱩᱯᱤ ᱥᱟᱭᱤᱰ ᱠᱷᱚᱱ ᱠᱤ ᱵᱤᱦᱟᱨ ᱥᱟᱭᱤᱰ ᱠᱷᱚᱱ, ᱯᱟᱧᱡᱟᱵ ᱥᱟᱭᱤᱰ ᱠᱷᱚᱱ ᱦᱮᱡ ᱠᱟᱱᱟ, ᱢᱟᱱᱮ ᱩᱱᱠᱩ ᱯᱩᱨᱟᱹ ᱨᱟᱹᱜᱤ᱾ ᱤᱭᱟᱹ ᱵᱚ ᱵᱤᱪ ᱨᱮ ᱵᱨᱮᱠᱯᱷᱟᱥᱴ ᱡᱚᱢᱮᱫ ᱛᱟᱦᱮᱱ᱾ ᱳᱭ ᱡᱮ ᱦᱮᱵᱞᱚᱠ, ᱦᱮᱵᱞᱚᱠ᱾ ᱦᱮᱵᱞᱚᱠ ᱨᱮ, ᱨᱤᱥᱚᱨᱴ ᱨᱮ᱾ ᱦᱳᱭ᱾ ᱚᱸᱰᱮ ᱵᱟᱵᱟ ᱨᱮ᱾ ᱟᱨ ᱚᱸᱰᱮ ᱪᱮᱫ ᱞᱟᱹᱭᱟ ᱯᱮ, ᱚᱱᱟ ᱡᱮ ᱦᱮᱵᱞᱚᱠ ᱨᱤᱥᱚᱨᱴ ᱨᱮ ᱩᱱᱠᱩᱣᱟᱜ ᱦᱚᱸ ᱫᱳᱥ ᱛᱟᱦᱮᱸ ᱞᱮᱱᱟ᱾ ᱦᱤᱡᱩᱜ ᱠᱟᱱᱟ ᱠᱚ? ᱦᱮᱸ᱾ ᱩᱱᱠᱩ ᱚᱱᱟ ᱦᱮᱵᱞᱚᱠ ᱨᱤᱥᱚᱨᱴ ᱨᱮ ᱩᱱᱠᱩᱣᱟᱜ ᱫᱳᱥ ᱛᱟᱦᱮᱸ ᱞᱮᱱᱟ᱾ ᱩᱱᱠᱩ ᱴᱟᱭᱤᱢᱞᱤ ᱪᱮᱫ ᱦᱚᱸ ᱢᱟᱱᱮ ᱠᱟᱹᱢᱤ ᱵᱟᱠᱚ ᱠᱚᱨᱟᱣᱮᱫ ᱛᱟᱦᱮᱱᱟ, ᱩᱞᱴᱮ ᱩᱱᱤ ᱠᱮᱭᱟᱨ ᱴᱮᱠᱟᱨ ᱴᱟᱜ ᱟᱹᱭᱩᱵ ᱠᱷᱟᱱ ᱜᱮ ᱵᱷᱩᱞᱩᱜ ᱠᱟᱱ ᱛᱟᱦᱮᱸᱫ᱾ ᱦᱮᱸ᱾ ᱟᱨ ᱠᱟᱨᱮᱱᱴ ᱪᱟᱞᱟᱣ ᱞᱮᱠᱷᱟᱱ ᱡᱮᱱᱟᱨᱮᱴᱟᱨ ᱢᱮᱱᱟᱜᱼᱟ, ᱢᱮᱱᱠᱷᱟᱱ ᱛᱟᱣ ᱡᱮᱱᱟᱨᱮᱴᱟᱨ ᱵᱟᱠᱚ ᱮᱢᱚᱜ ᱠᱟᱱ ᱛᱟᱦᱮᱸᱫ᱾ ᱛᱟᱨᱯᱚᱨᱮ ᱢᱤᱫᱴᱟᱝ ᱤᱭᱩᱯᱤ ᱵᱟᱞᱟ ᱦᱮᱡ ᱠᱟᱛᱮ ᱯᱩᱨᱟᱹ ᱥᱟᱭᱤᱡ ᱦᱚᱪᱚ ᱟᱠᱟᱫ ᱠᱚᱣᱟ᱾ ᱮᱢᱚᱱ ᱥᱟᱭᱤᱡ ᱦᱚᱪᱚ ᱟᱠᱟᱫ ᱠᱚᱣᱟ, 5ᱴᱟ ᱨᱮ ᱵᱮᱨᱮᱫ ᱠᱟᱛᱮ ᱡᱚᱜ ᱪᱷᱩᱴᱟᱹᱣ ᱟᱠᱟᱱᱟ ᱠᱚ᱾ ᱟᱨ ᱟᱹᱞᱤᱧ ᱡᱮᱦᱮᱛᱩ ᱪᱮᱫ ᱫᱚ ᱵᱟᱹᱞᱤᱧ ᱞᱟᱹᱭᱮᱜᱼᱟ ᱞᱤᱧ, ᱚᱱᱟ ᱠᱷᱟᱹᱛᱤᱨ ᱛᱮ ᱟᱹᱞᱤᱧ ᱫᱚ ᱟᱹᱰᱤ ᱵᱮᱥ ᱜᱮᱥᱴ ᱠᱟᱱᱟ ᱠᱚ᱾ ᱦᱳᱭ᱾ ᱛᱟᱨᱯᱚᱨ ᱦᱮᱡ ᱠᱟᱛᱮ ᱱᱩᱭ ᱥᱟᱞᱟᱜ ᱯᱩᱨᱟᱹ ᱦᱟᱜ ᱠᱮᱜᱼᱟᱭ, ᱢᱟᱱᱮ ᱫᱳᱥᱛ, ᱩᱱᱤ ᱦᱚᱸ ᱢᱤᱫᱴᱟᱝ ᱵᱩᱞᱵᱷᱩᱛᱨᱟᱹ, ᱱᱩᱭ ᱦᱚᱸ ᱢᱟᱱᱮ ᱯᱟᱪᱮᱫ ᱵᱩᱞᱵᱷᱩᱛᱨᱟᱹ ᱜᱮ ᱵᱷᱟᱹᱵᱤ ᱠᱮᱫᱮᱭᱟᱭ᱾ ᱟᱫᱚ ᱯᱩᱨᱟᱹ ᱯᱩᱨᱟᱹ ᱫᱳᱥᱛ ᱞᱮᱠᱟ ᱯᱩᱨᱟᱹ ᱦᱟᱹᱲᱩᱵᱮ ᱠᱟᱱᱟᱭ᱾ ᱟᱨ ᱪᱮᱫ ᱪᱤᱠᱟᱹᱭᱟ ᱟᱡ ᱜᱮ ᱵᱟᱰᱟᱭᱟ᱾ ᱞᱟᱥᱴ ᱨᱮ ᱱᱩᱭ ᱴᱷᱮᱱ ᱡᱮ ᱚᱱᱟ ᱥᱟᱱᱛᱟᱲ ᱨᱮᱱᱟᱜ ᱡᱮ ᱚᱱᱟ ᱜᱟᱢᱪᱷᱟ ᱛᱟᱦᱮᱸ ᱞᱮᱱᱟ, ᱚᱱᱟ ᱦᱚᱸ ᱩᱱᱤ ᱞᱟᱹᱭ ᱠᱮᱜᱼᱟᱭ ᱡᱮ, "ᱫᱟᱫᱟ, ᱠᱩᱥᱤ ᱠᱟᱹᱱᱟᱹᱧ, ᱮᱢ ᱦᱚᱴᱚᱧ ᱢᱮ᱾" ᱟᱫᱚ ᱟᱹᱞᱤᱧ ᱞᱟᱹᱭ ᱠᱮᱜᱼᱟ ᱞᱤᱧ, "ᱪᱚᱞᱚ, ᱚᱱᱟ ᱟᱵᱚᱣᱟᱜ ᱱᱤᱥᱟᱱᱤ ᱡᱩᱫᱤ ᱡᱟᱦᱟᱸᱭ ᱢᱤᱫᱴᱟᱝ ᱫᱤᱠᱩ ᱦᱚᱲ ᱠᱩᱥᱤ ᱠᱟᱱᱟ, ᱚᱱᱟ ᱢᱟᱛᱟᱞᱤᱭᱮᱱᱮ᱾ ᱦᱳᱭ, ᱦᱳᱭ, ᱢᱟᱛᱟᱞᱤᱭᱮᱱᱟ ᱡᱟᱦᱟᱸᱭ, ᱮᱴᱞᱤᱥᱴ ᱠᱩᱥᱤ ᱛᱚ ᱠᱩᱥᱤ ᱠᱟᱱᱟ ᱟᱵᱚᱣᱟᱜ ᱠᱟᱞᱪᱟᱨ᱾ ᱛᱚ ᱚᱱᱟ ᱠᱷᱟᱹᱛᱤᱨ ᱛᱮ ᱩᱱᱤ ᱫᱚ ᱮᱢ ᱦᱚᱴᱚ ᱠᱮᱫ ᱞᱮᱭᱟ᱾ ᱨᱤᱥᱚᱨᱴ ᱧᱮᱞ ᱛᱟᱵᱚᱱ ᱯᱮ, ᱱᱚᱣᱟ ᱫᱚ ᱦᱚᱪᱪᱷᱮ ᱠᱤᱥᱟᱹᱬ ᱦᱚᱲᱟᱜ ᱨᱤᱥᱚᱨᱴ᱾ ᱢᱤᱫ ᱫᱤᱱ ᱨᱮᱜᱮ 10-12 ᱦᱟᱡᱟᱨ ᱠᱟᱛᱮ᱾ ᱦᱳᱭ᱾ ᱱᱚᱣᱟ ᱥᱟᱭᱤᱰ ᱨᱮᱱᱟᱜ ᱨᱤᱥᱚᱨᱴ ᱠᱚᱫᱚ᱾ ᱛᱚ ᱪᱚᱞᱚ, ᱮᱠᱮᱵᱟᱨᱮ ᱵᱷᱚᱨᱚᱛᱯᱩᱨ ᱥᱮᱴᱮᱨ ᱠᱟᱛᱮ ᱧᱮᱯᱮᱞᱚᱜ ᱠᱟᱱᱟ ᱵᱚ᱾ ᱫᱷᱟᱫᱽᱨᱟ ᱨᱮᱦᱚᱸ ᱰᱷᱟᱵᱟ, ᱤᱧ ᱪᱤᱱᱤ ᱛᱟᱜᱽᱲᱟ ᱜᱮ᱾ ᱠᱷᱟᱛᱨᱟ ᱨᱮᱦᱚᱸ ᱰᱟᱵᱟ ᱤᱧᱟᱜ ᱤᱧᱡᱤᱱ ᱛᱟᱜᱽᱲᱟ ᱜᱮ᱾ 80 90 ᱛᱮ, 100 100 ᱛᱮ, 80 90 ᱛᱮ, 100 100 ᱛᱮ ᱜᱟᱹᱰᱤ ᱫᱚᱧ ᱞᱟᱜᱟᱭᱟ ᱱᱚᱣᱟ ᱪᱮᱛᱟᱱ ᱨᱮ᱾ ᱟᱢ ᱞᱟᱹᱭ ᱢᱮ, ᱵᱟᱝᱟ, ᱵᱟᱝᱟ᱾ ᱵᱟᱝᱟ, ᱵᱟᱝᱟ᱾ ᱥᱮᱴᱮᱨ ᱦᱩᱭᱱᱟ ᱵᱚᱱ ᱱᱤᱛᱚᱜ ᱵᱷᱚᱨᱚᱛᱯᱩᱨ ᱵᱤᱪ᱾ ᱱᱚᱰᱮ ᱱᱤᱛᱚᱜ ᱥᱳᱱᱟ ᱜᱟᱹᱰᱤ ᱯᱟᱨᱠᱤᱝ ᱞᱟᱹᱜᱤᱫ ᱪᱟᱞᱟᱣᱮᱱᱟ᱾ ᱟᱨ ᱱᱤᱛᱚᱜ ᱠᱟᱹᱴᱤᱡ ᱱᱟᱡᱟᱨᱟ ᱧᱮᱞ ᱦᱩᱭᱩᱜᱼᱟ᱾ ये हम लोगों के पास ୱାଟର ଆକ୍ଟିଭିଟି, ୱାଟର ଆକ୍ଟିଭିଟି। କରିବେ କିଛି? ନା, ନା। ବ୍ଲଗର ବହୁତ ବହୁତ କରିଦେଇଛି। ହଁ ପରା। ᱱᱚᱣᱟ ᱫᱚ ᱵᱷᱚᱨᱚᱛᱯᱩᱨ ᱵᱤᱪ᱾ ᱱᱚᱰᱮ ᱫᱚ, ᱱᱚᱰᱮ ᱦᱚᱸ ᱮᱠᱪᱩᱭᱮᱞᱤ ᱣᱟᱴᱟᱨ ᱥᱯᱳᱨᱴ ᱮᱠᱴᱤᱵᱷᱤᱴᱤ ᱠᱟᱱᱟ᱾ ᱱᱚᱰᱮ ᱚᱠᱟᱨᱮ, ᱦᱟᱱᱮ, ᱦᱟᱱᱮ, ᱦᱟᱱᱮ ᱚᱱᱛᱮ ᱨᱮ ᱣᱟᱴᱟᱨ ᱥᱯᱳᱨᱴ ᱮᱠᱴᱤᱵᱷᱤᱴᱤ ᱠᱟᱱᱟ᱾ ᱛᱚ ᱮᱠᱪᱩᱭᱮᱞᱤ ᱟᱞᱮ ᱢᱟ ᱪᱮᱫ ᱞᱟᱹᱭ ᱜᱮᱭᱟ ᱠᱚ, ᱟᱨ ᱤᱭᱟᱹ ᱛᱚ ᱡᱮᱴᱤ ᱦᱮ, ᱮᱴᱟ ᱡᱮᱴᱤᱴᱟ᱾ ᱦᱮᱸ, ᱟᱨ ᱱᱚᱜᱼᱚ ᱱᱚᱰᱮ ᱠᱷᱚᱱ ᱜᱮ ᱨᱩᱣᱟᱹᱲ ᱞᱟᱹᱜᱤᱫ ᱞᱮ᱾ ᱮᱠᱪᱩᱭᱮᱞᱤ ᱱᱚᱣᱟ ᱯᱩᱨᱟᱹ ᱥᱩᱨ ᱨᱮᱜᱮ, ᱟᱞᱮ ᱵᱟᱞᱮ ᱵᱟᱲᱟᱭ ᱞᱮᱜᱼᱟ ᱞᱮ, ᱯᱩᱨᱟᱹ ᱥᱩᱨ ᱜᱮᱭᱟ᱾ ᱟᱨ ᱢᱤᱫᱴᱤᱡ, ᱢᱟᱱᱮ ᱵᱟᱯᱮ ᱧᱮᱞ ᱫᱟᱲᱮᱭᱟᱜᱼᱟ, ᱠᱟᱹᱴᱤᱡ ᱪᱩᱞᱩᱝ ᱱᱚᱰᱮ ᱵᱷᱚᱨᱚᱛᱯᱩᱨ ᱵᱤᱪ ᱨᱮ ᱫᱟᱜ ᱠᱟᱹᱴᱤᱡ ᱪᱩᱞᱩᱝ, ᱟᱨᱮ ᱵᱟᱝᱟ, ᱥᱟᱱ ᱨᱤᱯᱷᱞᱮᱠᱴ᱾ ᱦᱳᱭ, ᱢᱟᱱᱮ ᱱᱚᱰᱮ ᱥᱟᱱ ᱨᱤᱯᱷᱞᱮᱠᱴ ᱠᱟᱛᱮ ᱠᱟᱹᱴᱤᱡ ᱪᱩᱞᱩᱝ ᱫᱟᱜ ᱨᱮᱱᱟᱜ ᱠᱚᱞᱚᱨ ᱫᱚ ᱠᱟᱹᱴᱤᱡ ᱪᱩᱞᱩᱝ ᱟᱞᱜᱟ, ᱱᱤᱞ ᱫᱚ ᱵᱟᱝ ᱠᱟᱱᱟ᱾ ᱱᱚᱣᱟ ᱫᱚ ᱢᱤᱫᱴᱤᱡ ᱟᱞᱜᱟ ᱜᱮ᱾ ᱛᱚ ᱱᱚᱣᱟ ᱜᱮ ᱦᱩᱰᱤᱧ ᱥᱟ ᱢᱤᱫᱴᱤᱡ ᱵᱷᱚᱨᱚᱛᱯᱩᱨ ᱵᱤᱪ, ᱟᱨ ᱱᱚᱰᱮ ᱠᱷᱚᱱ ᱜᱮ ᱚᱱᱟ ᱡᱮᱴᱤ ᱢᱮᱱᱟᱜᱼᱟ᱾ ᱱᱚᱰᱮ ᱠᱷᱚᱱ ᱜᱮ ᱱᱟᱜ ᱥᱮᱱᱚᱜ ᱟᱞᱮ, ᱟᱨ ᱵᱷᱟᱹᱵᱤ ᱠᱮᱜᱼᱟ ᱞᱮ, ᱢᱟᱱᱮ ᱪᱮᱠ ᱟᱣᱩᱴ ᱯᱚᱨᱮ ᱱᱟᱜ ᱵᱷᱚᱨᱚᱛᱯᱩᱨ ᱵᱤᱪ ᱥᱮᱱᱚᱜ ᱟᱞᱮ, ᱠᱤᱱᱛᱩ ᱯᱷᱮᱨ ᱵᱷᱟᱹᱵᱤ ᱠᱮᱜᱼᱟ ᱞᱮ ᱵᱟᱝᱟ, ᱪᱚᱞᱚ, ᱚᱠᱛᱚ ᱢᱟ ᱢᱮᱱᱟᱜ ᱜᱮᱭᱟ, ᱩᱰᱩᱠ ᱟᱠᱟᱱᱟ ᱵᱚᱱ ᱠᱟᱹᱴᱤᱡ ᱪᱩᱞᱩᱝ, ᱵᱟᱠᱷᱟᱱ ᱦᱟᱸᱰᱮ ᱦᱳᱴᱮᱞ ᱛᱮ ᱞᱮᱴ ᱨᱮ ᱥᱮᱱᱚᱜ ᱟᱞᱮ, ᱛᱟᱨᱯᱚᱨᱮ ᱦᱩᱭᱩᱜ ᱛᱟᱞᱮᱭᱟ ᱮᱠᱮᱵᱟᱨᱮ ᱱᱟᱜ᱾ ᱠᱚᱢᱯᱞᱤᱴ ᱠᱟᱛᱮ ᱜᱮ ᱩᱰᱩᱠ ᱞᱮᱠᱷᱟᱱ ᱵᱮᱥ᱾ ᱦᱳᱭ᱾ ᱟᱵᱟᱨ ᱥᱮᱱ ᱠᱟᱛᱮ ᱪᱮᱫ ᱦᱩᱭᱩᱜᱼᱟ ᱵᱟᱝ ᱦᱩᱭᱩᱜᱼᱟ, ᱞᱮᱴᱚᱜᱼᱟ ᱵᱚᱱ ᱥᱮ ᱵᱟᱝᱟ, ᱛᱚ ᱚᱱᱟ ᱠᱷᱟᱹᱛᱤᱨ ᱛᱮ ᱮᱠᱮᱵᱟᱨᱮ ᱠᱚᱢᱯᱞᱤᱴ ᱠᱟᱛᱮ ᱮᱵᱟᱨ ᱪᱟᱞᱟᱜ ᱟᱹᱞᱤᱧ᱾ ᱯᱩᱨᱟᱹ ᱥᱟᱱᱛᱤ ᱛᱮ ᱯᱮᱠᱤᱝ ᱟᱹᱞᱤᱧ, ᱡᱟ ᱵᱟᱫ ᱵᱟᱹᱠᱤ ᱢᱮᱱᱟᱜᱼᱟ᱾ ᱵᱟᱥ᱾ ᱯᱩᱨᱟᱹ ᱨᱤᱞᱮᱠᱥ ᱨᱮ ᱯᱮᱠᱤᱝ ᱠᱟᱛᱮ ᱮᱠᱮᱵᱟᱨᱮ ᱩᱰᱩᱠᱚᱜ ᱟᱹᱞᱤᱧ᱾ ᱮᱠᱮᱵᱟᱨᱮ ᱩᱰᱩᱠᱚᱜ ᱟᱨ ᱢᱮᱠ ᱠᱨᱩᱡᱽ ᱢᱮᱱᱟᱜᱼᱟ, ᱛᱚ ᱠᱟᱹᱴᱤᱡ ᱫᱤᱢᱟᱜᱽ ᱥᱟᱱᱛᱚ ᱠᱟᱛᱮ ᱪᱟᱞᱟᱣ ᱦᱩᱭᱩᱜᱼᱟ, ᱩᱱᱟᱹᱜ ᱦᱮᱠᱴᱤᱠ ᱠᱟᱛᱮ ᱵᱟᱝ ᱪᱟᱞᱟᱜ ᱜᱮ ᱵᱮᱥ᱾ ᱦᱳᱭ, ᱦᱳᱭ, ᱦᱳᱭ᱾ ᱛᱚ ᱨᱟᱱ ᱠᱚ ᱡᱚᱢ ᱦᱩᱭᱩᱜᱼᱟ, ᱩᱭᱦᱟᱹᱨ ᱠᱟᱛᱮ ᱨᱟᱱ ᱡᱚᱢ ᱟᱞᱟᱝ ᱠᱤᱱᱛᱩ᱾ ᱦᱳᱭ, ᱦᱳᱭ, ᱦᱳᱭ᱾ ᱦᱤᱲᱤᱧ ᱞᱮᱜ᱾ ᱱᱚᱝᱠᱟ ᱜᱮ ᱵᱷᱚᱨᱚᱛᱯᱩᱨ ᱵᱤᱪ ᱨᱮᱱᱟᱜ ᱦᱚᱸ ᱫᱟᱬᱟᱱ ᱱᱚᱰᱮ ᱜᱮ ᱠᱚᱢᱯᱞᱤᱴ᱾ ᱟᱨ ᱱᱤᱛᱚᱜ ᱫᱚ ᱴᱟᱭᱤᱢ ᱦᱩᱭ ᱤᱫᱤᱭᱮᱱᱟ, ᱱᱤᱛᱚᱜ ᱫᱚ ᱥᱮᱱ ᱦᱩᱭᱩᱜ ᱠᱟᱱᱟ ᱦᱳᱴᱮᱞ ᱛᱮ᱾ ᱟᱨ ᱱᱤᱛᱚᱜ ᱪᱮᱠ ᱟᱣᱩᱴ, ᱵᱨᱮᱠᱯᱷᱟᱥᱴ ᱠᱟᱛᱮ ᱪᱮᱠ ᱟᱣᱩᱴ ᱨᱮᱱᱟᱜ ᱜᱮ ᱯᱟᱞᱟ, ᱟᱨ ᱵᱮᱥ ᱵᱟᱝ ᱵᱩᱡᱷᱟᱹᱜ ᱠᱟᱱᱟ᱾ ᱛᱮᱦᱮᱧ ᱱᱤᱞ ᱠᱷᱚᱱ ᱥᱮᱱ ᱦᱩᱭᱩᱜᱼᱟ ᱱᱟ ᱯᱳᱨᱴ ᱵᱞᱮᱭᱟᱨ, ᱯᱳᱨᱴ ᱵᱞᱮᱭᱟᱨ ᱨᱮ ᱨᱚᱥ ᱟᱭᱞᱮᱱᱰ ᱯᱩᱨᱟᱹ ᱴᱟᱨᱜᱮᱴ ᱨᱮ ᱢᱮᱱᱟᱜᱼᱟ᱾ ᱨᱚᱥ ᱟᱭᱞᱮᱱᱰ ᱧᱮᱞ ᱦᱩᱭᱩᱜ ᱠᱟᱱᱟ ᱥᱮ ᱵᱟᱝ, ᱚᱱᱟ ᱢᱟ ᱱᱤᱦᱟᱹᱛ ᱥᱮᱭᱟᱨ ᱯᱮ ᱤᱧ ᱦᱟᱸᱜ᱾ ᱛᱚ ᱦᱳᱭ, ᱱᱚᱝᱠᱟ ᱜᱮ ᱛᱟᱦᱮᱸ ᱞᱮᱱᱟ ᱛᱮᱦᱮᱧᱟᱜ ᱦᱩᱰᱤᱧ ᱥᱟ ᱢᱤᱫᱴᱟᱝ ᱵᱷᱤᱰᱤᱭᱳ᱾ ᱟᱨ ᱱᱚᱣᱟ, ᱢᱟᱱᱮ ᱱᱤᱞ ᱟᱭᱞᱮᱱᱰ ᱨᱮᱱᱟᱜ ᱵᱟᱨᱭᱟ ᱵᱤᱪ ᱫᱮᱠᱷᱟ ᱠᱮᱫ ᱯᱮᱭᱟᱹᱧ, ᱪᱮᱠᱟ ᱵᱩᱡᱷᱟᱹᱣ ᱠᱮᱫ ᱯᱮ ᱚᱱᱟ ᱠᱚᱢᱮᱱᱴ ᱨᱮ ᱱᱤᱦᱟᱹᱛ ᱞᱟᱹᱭ ᱛᱟᱵᱚᱱ ᱯᱮ ᱱᱟᱦᱟᱜ᱾ ᱟᱨ ᱱᱤᱛᱚᱜ ᱫᱮᱠᱷᱟ ᱨᱮᱱᱟᱜ ᱪᱮᱫ ᱦᱚᱸ ᱵᱟᱹᱱᱩᱜᱼᱟ, ᱱᱤᱛᱚᱜ ᱨᱩᱢ ᱛᱮ ᱪᱟᱞᱟᱣ ᱠᱟᱛᱮ ᱱᱤᱛᱚᱜ ᱥᱚᱡᱚᱜ ᱟᱹᱞᱤᱧ ᱱᱟᱦᱟᱜ᱾ ᱛᱟᱦᱮᱱ ᱛᱟᱵᱚᱱ ᱯᱮ, ᱮᱠᱷᱚᱱᱳ ᱟᱹᱣᱨᱤ ᱪᱟᱵᱟᱜᱼᱟ, ᱮᱠᱷᱚᱱᱳ ᱯᱳᱨᱴ ᱵᱞᱮᱭᱟᱨ ᱨᱮᱱᱟᱜ ᱨᱚᱥ ᱟᱭᱞᱮᱱᱰ ᱠᱚ ᱢᱮᱱᱟᱜ ᱜᱮᱭᱟ᱾ ᱟᱹᱰᱤ ᱥᱮᱬᱟ ᱥᱮᱬᱟ ᱵᱷᱤᱰᱤᱭᱳ ᱵᱮᱱᱟᱜ ᱠᱟᱱᱟ ᱛᱚ, ᱚᱱᱟ ᱠᱷᱟᱹᱛᱤᱨ ᱛᱮᱜᱮ᱾ ᱪᱟᱦᱟᱭᱟᱞᱤᱧ ᱢᱤᱢᱤᱫᱴᱟᱝ ᱵᱤᱪ ᱨᱮᱱᱟᱜ ᱦᱩᱰᱤᱧ ᱦᱩᱰᱤᱧ ᱢᱤᱢᱤᱫᱴᱟᱝ, ᱛᱟᱦᱞᱮ ᱟᱯᱮ ᱧᱮᱞ ᱛᱮ ᱥᱩᱵᱤᱫᱷᱟ ᱦᱩᱭᱩᱜᱼᱟ᱾ ᱦᱳᱭ᱾ ᱟᱯᱮ ᱧᱮᱞ ᱛᱮ ᱵᱮᱥ ᱞᱮᱠᱟ ᱮᱠᱥᱯᱞᱳᱨ ᱫᱟᱲᱮᱭᱟᱜᱼᱟ ᱞᱮ᱾ ᱟᱨ ᱡᱩᱫᱤ ᱯᱩᱨᱟᱹ ᱡᱷᱚᱛᱚ ᱢᱮᱥᱟᱭᱟᱞᱤᱧ, ᱛᱟᱦᱞᱮ ᱠᱟᱹᱴᱤᱡ ᱠᱟᱹᱴᱤᱡ ᱜᱮ ᱥᱤᱱ ᱫᱚᱦᱚᱭᱟᱞᱤᱧ᱾ ᱵᱟᱥ᱾ ᱯᱩᱨᱟᱹ ᱡᱟᱸᱜᱟ ᱨᱮ ᱵᱟᱹᱞᱤ ᱞᱟᱜᱟᱣᱮᱱ ᱛᱤᱧᱟ᱾ ᱮᱭ, ᱞᱟᱛᱟᱨ ᱢᱮ, ᱞᱟᱛᱟᱨ᱾ ᱛᱚ, ᱚᱱᱟᱜᱮ ᱟᱹᱨᱩᱵ ᱤᱧ᱾ ᱟᱨ ᱤᱧ ᱱᱚᱰᱮ ᱠᱷᱚᱱ ᱫᱟᱜ ᱮᱢᱮᱜ ᱤᱧ᱾ ᱱᱚᱣᱟ ᱫᱚ ᱮᱢᱟᱨᱡᱮᱱᱥᱤ ᱞᱟᱹᱜᱤᱫ᱾ ᱱᱮ, ᱱᱮ, ᱤᱧ ᱠᱟᱹᱴᱤᱡ ᱞᱚᱜᱚᱱ᱾ ᱱᱚᱝᱠᱟ ᱪᱮᱫᱟᱜ ᱦᱳᱴᱮᱞ ᱤᱧ ᱡᱚᱸᱫᱽᱨᱟ ᱛᱟᱠᱚᱧ᱾ ᱱᱤᱛᱚᱜ ᱫᱚ ᱡᱚᱢ ᱞᱟᱹᱜᱤᱫ ᱥᱮᱱᱚᱜ ᱠᱟᱱᱟᱞᱤᱧ, ᱛᱟᱨᱯᱚᱨ ᱡᱚᱢ ᱵᱟᱲᱟ ᱠᱟᱛᱮ ᱪᱮᱠ ᱟᱣᱩᱴ ᱠᱚᱨᱟᱭᱟᱞᱤᱧ ᱦᱟᱸᱜ᱾ ᱣᱟᱣ, ᱮᱭ ᱡᱮ, ᱱᱚᱣᱟ ᱫᱚ ᱯᱩᱨᱟᱹ ᱡᱚᱢᱟᱜ ᱥᱮᱠᱥᱚᱱ ᱱᱚᱰᱮ ᱫᱚ᱾ ᱟᱹᱰᱤ ᱪᱚᱨᱚᱠ ᱡᱟᱭᱜᱟ᱾ ᱵᱨᱮᱠᱯᱷᱟᱥᱴ ᱞᱟᱹᱜᱤᱫ᱾ ᱪᱚ, ᱚᱠᱟᱨᱮ ᱱᱚᱰᱮ? ᱦᱳᱭ᱾ ᱯᱷᱮᱱ ᱪᱟᱹᱞᱩᱭ ᱢᱮ ᱠᱟᱹᱴᱤᱡ᱾ ᱵᱟᱯᱮ ᱯᱟᱹᱛᱭᱟᱹᱜᱼᱟ, ᱱᱚᱰᱮᱱᱟᱜ ᱨᱟᱵᱟᱝ ᱵᱚᱞᱮ ᱠᱳᱱᱳ ᱡᱤᱱᱤᱥ, ᱦᱳᱭ, ᱨᱟᱵᱟᱝ ᱫᱤᱱ ᱵᱚᱞᱮ ᱵᱟᱝ ᱵᱩᱡᱷᱟᱹᱜ ᱠᱟᱱᱟ᱾ ᱟᱨ ᱥᱟᱶᱛᱮ ᱱᱤᱛᱚᱜ ᱩᱞ, ᱯᱩᱨᱟᱹ ᱩᱞ ᱦᱩᱭ ᱪᱟᱵᱟ ᱠᱟᱱᱟ ᱫᱟᱨᱮ ᱨᱮ᱾ ᱱᱚᱰᱮᱱᱟᱜ ᱡᱷᱚᱛᱚ ᱩᱞ ᱫᱟᱨᱮ ᱨᱮ ᱩᱞ ᱡᱚ ᱦᱩᱭ ᱠᱟᱱᱟ᱾ ᱦᱳᱭ᱾ ᱛᱚ ᱫᱮᱠᱷᱤ᱾ ᱟᱵᱚ ᱥᱮᱱ ᱨᱮ ᱵᱟᱦᱟ ᱦᱚᱸ ᱵᱚᱫᱮ ᱵᱟᱢ ᱯᱷᱩᱴᱟᱹ ᱠᱚᱣᱟ᱾ ᱦᱳᱭ, ᱱᱚᱣᱟ ᱠᱷᱩᱞᱟᱹᱣ ᱢᱮᱥᱮ ᱠᱟᱹᱴᱤᱡ᱾ ᱚ, ᱫᱮᱠᱷᱤ ᱪᱮᱫ ᱢᱮᱱᱟᱜᱼᱟ ᱚᱸᱰᱮ᱾ ᱵᱟᱝᱟ, ᱩᱱᱠᱩ ᱠᱚᱢᱯᱞᱤᱢᱮᱱᱴᱟᱨᱤ᱾ ᱟᱪᱪᱷᱟ, ᱟᱪᱪᱷᱟ, ᱟᱪᱪᱷᱟ᱾ ᱟᱫᱚ ᱧᱮᱞ ᱢᱮᱥᱮ, ᱧᱮᱞ ᱢᱮᱥᱮ, ᱧᱮᱞ ᱢᱮᱥᱮ᱾ ᱟᱹᱜᱩᱭᱟᱠᱚ ᱛᱚ, ᱥᱮ ᱱᱚᱰᱮ ᱞᱟᱹᱭ ᱦᱩᱭᱩᱜᱼᱟ? हाँ, हाँ। कौन सा चैनल है? सोरेन बेसरा एंटरटेनमेंट, SOREN। ये ब्लॉगिंग चैनल। ᱱᱩᱭ ᱫᱚ ᱢᱮᱱᱩ ᱪᱷᱩᱴᱟᱹᱣ ᱠᱟᱱᱟ᱾ ᱚᱨᱰᱟᱨ ᱨᱮᱭᱟᱜ ᱠᱚ ᱥᱮ ᱵᱟᱝ? ᱚᱨᱰᱟᱨ ᱦᱩᱭᱩᱜᱼᱟ ᱥᱮ? অর্ডার করতে হবে না, কমপ্লিমেন্টারি আছে? হ্যাঁ, প্যাকেজে তো আছে। প্যাকেজে আছে? ওটা আসবে তো? 101। 101। আচ্ছা। ওকে। আপনি এখানে থাকেন না? আচ্ছা। ওহো। ও। আচ্ছা, আচ্ছা, আচ্ছা। হ্যাঁ, হ্যাঁ, বাংলা। আমি একটু একটু, ও একদম বাঙালি। কলকাতা, আমার উড়িষ্যা। ᱳ, ᱛᱚ ᱟᱹᱰᱤ ᱢᱚᱡᱟ ᱵᱩᱡᱷᱟᱹᱣ ᱮᱱᱟ᱾ ᱢᱟᱱᱮ ᱱᱤᱞ ᱨᱮ ᱡᱩᱫᱤ ᱵᱟᱝ ᱦᱮᱡ ᱠᱮ ᱤᱧ, ᱛᱟᱦᱞᱮ ᱵᱟᱝ ᱵᱩᱡᱷᱟᱹᱣ ᱫᱟᱲᱮ ᱞᱮᱭᱟᱹᱧ᱾ ᱵᱟᱝᱟ, ᱟᱹᱰᱤ ᱜᱟᱱ ᱠᱤᱪᱷᱩ ᱢᱤᱥ ᱠᱮᱭᱟ ᱞᱤᱧ᱾ ᱦᱳᱭ, ᱮᱠᱪᱩᱭᱮᱞᱤ ᱢᱮᱱ ᱠᱟᱛᱷᱟ ᱦᱩᱭᱩᱜ ᱠᱟᱱᱟ, ᱱᱩᱭ ᱫᱚ ᱯᱳᱨᱴ ᱵᱞᱮᱭᱟᱨ ᱟᱨ ᱦᱮᱵᱷᱞᱚᱠ ᱚᱵᱫᱤ ᱜᱮ ᱯᱞᱮᱱᱤᱝ ᱠᱚᱨᱟᱣ ᱞᱮᱭᱟ, ᱱᱤᱞ ᱫᱚ ᱯᱞᱮᱱᱤᱝ ᱵᱟᱭ ᱫᱚᱦᱚ ᱞᱮᱭᱟ᱾ ᱟᱨ ᱤᱧ ᱫᱚ ᱪᱮᱫᱟᱜ ᱪᱚᱝ ᱟᱹᱰᱤ ᱫᱤᱱ ᱠᱷᱚᱱ ᱤᱧᱟᱹᱜ, ᱢᱟᱱᱮ, ᱟᱹᱰᱤ ᱦᱩᱰᱤᱧ ᱠᱷᱚᱱ ᱜᱮ ᱵᱟᱰᱟᱭ ᱞᱮᱭᱟᱹᱧ ᱡᱮ ᱱᱤᱞ ᱟᱭᱞᱮᱱᱰ ᱨᱮ ᱢᱤᱫᱴᱟᱝ ᱱᱮᱪᱟᱨᱟᱞ ᱵᱨᱤᱡᱽ ᱢᱮᱱᱟᱜᱼᱟ, ᱟᱨ ᱠᱳᱨᱟᱞ, ᱟᱨ ᱤᱧ ᱵᱟᱰᱟᱭ ᱞᱤᱧ ᱠᱳᱨᱟᱞ ᱠᱚ ᱫᱤᱭᱮ ᱛᱮ ᱚᱱᱟ ᱵᱨᱤᱡᱽ ᱵᱮᱱᱟᱣ ᱟᱠᱟᱱᱟ᱾ ᱛᱚ ᱚᱱᱟ ᱟᱹᱰᱤ ᱫᱤᱱ ᱠᱷᱚᱱ ᱧᱮᱞ ᱨᱮᱱᱟᱜ ᱛᱟᱦᱮᱸ ᱞᱮᱱᱟ, ᱢᱮᱱᱠᱷᱟᱱ ᱥᱳᱱᱟᱭ ᱦᱚᱸ ᱞᱟᱹᱭ ᱠᱮᱜᱼᱟ ᱡᱮ ᱟᱵᱟᱨ ᱯᱩᱭᱥᱟᱹ ᱠᱷᱚᱨᱪᱟᱭᱟᱞᱟᱝ, ᱥᱮᱭ ᱛᱚ ᱟᱱᱫᱟᱢᱟᱱ ᱪᱟᱞᱟᱜ ᱠᱟᱱᱟ ᱱᱟ, ᱯᱳᱨᱴ ᱵᱞᱮᱭᱟᱨ ᱨᱮ ᱩᱱᱟᱹᱜ ᱫᱟᱬᱟᱱᱟᱢ, ᱦᱮᱵᱷᱞᱚᱠ ᱨᱮ ᱩᱱᱟᱹᱜ ᱫᱟᱬᱟᱱᱟᱢ, ᱟᱵᱟᱨ ᱱᱤᱞ ᱦᱚᱸ ᱪᱟᱞᱟᱜ ᱟᱢ᱾ ᱛᱟᱨᱯᱚᱨᱮ ᱮᱢᱱᱤ ᱜᱮ ᱦᱚᱸ ᱚᱱᱟ ᱠᱟᱛᱷᱟ, ᱛᱚ ᱛᱟᱭᱱᱚᱢ ᱟᱨ ᱪᱤᱠᱟᱹᱭᱟᱞᱤᱧ, ᱡᱚᱛᱚ ᱯᱞᱮᱱ ᱨᱮ ᱫᱮᱡ ᱦᱩᱭᱱᱟ, ᱢᱟᱭᱠᱨᱳᱥ ᱨᱮ ᱫᱮᱡ ᱦᱩᱭᱱᱟ, ᱛᱟᱨᱯᱚᱨ ᱩᱱᱟᱹᱜ ᱠᱤᱪᱷᱩ ᱧᱮᱞ ᱠᱮᱜᱼᱟ ᱞᱤᱧ, ᱟᱵᱟᱨ ᱵᱨᱤᱡᱽ ᱛᱮ ᱧᱮᱞ ᱞᱟᱹᱜᱤᱫ ᱱᱤᱞ ᱪᱟᱞᱟᱜ ᱞᱤᱧ᱾ ᱛᱟᱨᱯᱚᱨ ᱥᱳᱱᱟ ᱜᱮ ᱵᱷᱟᱵᱤ ᱠᱮᱜᱼᱟᱭ ᱡᱮ ᱥᱟᱵ ᱱᱩᱭ ᱠᱷᱟᱹᱛᱤᱨ ᱜᱮ ᱞᱟᱥᱴ ᱨᱮ ᱞᱟᱹᱭ ᱠᱮᱜᱼᱟ, ᱩᱱᱟᱹᱜ ᱠᱤᱪᱷᱩ ᱠᱚᱨᱟᱣ ᱫᱟᱲᱮᱭᱟᱜ ᱠᱟᱱᱟ ᱞᱤᱧ ᱟᱨ ᱢᱤᱫᱴᱟᱝ ᱪᱮᱫᱟᱜ ᱵᱟᱹᱠᱤ ᱛᱟᱦᱮᱸ ᱫᱚᱦᱚᱜᱼᱟ? ᱦᱳᱭ, ᱵᱟᱝ? ᱱᱚᱰᱮ ᱛᱤᱱᱟᱹᱝ? ᱟᱨ 4000 ᱥᱮ 5000᱾ ᱠᱷᱚᱨᱪᱟᱭᱮᱱᱟ᱾ ᱦᱳᱭ, ᱟᱨ ᱥᱠᱩᱴᱤ ᱡᱟᱹᱥᱛᱤ ᱵᱟᱝᱟ, 600 ᱴᱟᱠᱟ᱾ ᱤᱞᱮᱠᱴᱨᱤᱠ ᱵᱟᱞᱟ ᱦᱩᱭᱱᱟ ᱛᱚ ᱥᱩᱱᱩᱢ ᱦᱚᱸ ᱵᱟᱝ ᱧᱩᱨ ᱞᱮᱱ ᱛᱟᱹᱞᱤᱧᱟ᱾ ᱟᱨ ᱟᱹᱰᱤ ᱪᱚᱨᱚᱠ, ᱤᱧ ᱦᱚᱸ ᱛᱤᱥ ᱦᱚᱸ ᱤᱞᱮᱠᱴᱨᱤᱠ ᱵᱟᱝ ᱪᱟᱹᱞᱩᱭ ᱛᱟᱦᱮᱱ ᱛᱚ ᱟᱹᱰᱤ ᱪᱚᱨᱚᱠ ᱢᱚᱡᱟ ᱵᱩᱡᱷᱟᱹᱣ ᱠᱮᱜᱼᱟᱹᱧ᱾ ᱛᱚ ᱱᱚᱰᱮ ᱟᱹᱰᱤ ᱪᱚᱨᱚᱠ, ᱱᱚᱰᱮ ᱦᱚᱸ ᱞᱳᱠᱮᱥᱚᱱ ᱟᱹᱰᱤ ᱪᱚᱨᱚᱠ᱾ ᱱᱚᱰᱮ ᱚᱱᱮ ᱡᱮ ᱞᱟᱦᱟ ᱵᱷᱤᱰᱤᱭᱳ ᱨᱮ ᱫᱮᱠᱷᱟᱣ ᱟᱯᱮ ᱠᱟᱱ ᱛᱟᱦᱮᱱᱟᱞᱤᱧ ᱡᱮ ᱠᱮᱱᱰᱮᱞ ᱞᱟᱭᱤᱴ ᱰᱤᱱᱟᱨ, ᱚᱱᱟ ᱯᱞᱟᱱ ᱵᱟᱝ ᱛᱟᱦᱮᱸ ᱞᱮᱱ ᱛᱟᱹᱞᱤᱧᱟ, ᱢᱟᱱᱮ ᱤᱪᱪᱷᱟᱹ ᱛᱟᱦᱮᱸ ᱞᱮᱱᱟ, ᱵᱟᱝ ᱦᱩᱭ ᱫᱟᱲᱮ ᱞᱮᱱᱟ᱾ ᱠᱤᱱᱛᱩ ᱱᱚᱰᱮ ᱟᱹᱰᱤ ᱪᱚᱨᱚᱠ ᱩᱱᱠᱩ ᱜᱮ ᱵᱮᱵᱚᱥᱛᱷᱟ ᱞᱮᱜᱼᱟ ᱠᱚ, ᱛᱚ ᱚᱱᱟ ᱦᱩᱭᱱᱟ᱾ ᱟᱨ ᱱᱮᱪᱟᱨᱟᱞ ᱵᱨᱤᱡᱽ ᱢᱟ ᱚᱱᱟ ᱢᱟ ᱧᱮᱞ ᱛᱟᱦᱮᱸ ᱞᱮᱱᱟ, ᱚᱱᱟ ᱢᱟ ᱵᱟᱲᱟᱭ ᱞᱤᱧ, ᱛᱟᱦᱚᱸ ᱵᱷᱟᱹᱵᱤ ᱛᱟᱦᱮᱱᱟᱹᱧ ᱟᱨ ᱢᱤᱫᱴᱤᱡ ᱛᱟᱦᱮᱸ ᱫᱚᱜᱼᱟ᱾ ᱛᱟᱨᱯᱚᱨᱮ ᱱᱚᱜᱼᱚᱭ ᱱᱤᱛᱚᱜ ᱥᱮᱱ ᱞᱮᱱᱟᱞᱤᱧ ᱡᱮ ᱟᱵᱚ ᱥᱟᱱᱨᱟᱭᱤᱡᱽ, ᱚᱱᱟ ᱦᱚᱸ ᱢᱤᱫᱴᱤᱡ ᱟᱹᱰᱤ ᱪᱚᱨᱚᱠ ᱵᱷᱤᱭᱩ ᱦᱮᱡ ᱮᱱᱟ᱾ ᱛᱟᱨᱯᱚᱨᱮ ᱯᱩᱱᱤ ᱵᱷᱚᱨᱚᱛᱯᱩᱨ ᱵᱤᱪ ᱥᱮᱱ ᱞᱮᱱᱟᱞᱤᱧ, ᱵᱷᱚᱨᱚᱛᱯᱩᱨ ᱵᱤᱪ ᱦᱚᱸ ᱧᱮᱞ ᱛᱟᱨᱟ ᱠᱮᱜᱼᱟ ᱞᱤᱧ, ᱡᱷᱚᱛᱚ ᱠᱤᱪᱷᱩ ᱠᱚᱢᱯᱞᱤᱴ ᱠᱮᱜᱼᱟ ᱞᱤᱧ᱾ ᱱᱤᱛᱚᱜ ᱥᱮᱱᱚᱜ ᱟᱹᱞᱤᱧ, ᱡᱚᱢᱟᱞᱤᱧ ᱵᱨᱮᱠᱯᱷᱟᱥᱴ, ᱛᱟᱨᱯᱚᱨᱮ ᱮᱠᱟᱛᱚᱨᱮ ᱪᱮᱠ ᱟᱣᱩᱴ, ᱪᱮᱠ ᱟᱣᱩᱴ ᱯᱚᱨᱮ ᱡᱮᱴᱤ ᱢᱮᱱᱟᱜᱼᱟ, ᱡᱮᱴᱤ ᱨᱮ ᱥᱤᱫᱷᱟ ᱯᱳᱨᱴ ᱵᱞᱮᱭᱟᱨ, ᱯᱳᱨᱴ ᱵᱞᱮᱭᱟᱨ ᱨᱮ ᱡᱩᱫᱤ ᱟᱨᱚ ᱦᱩᱭᱩᱜ ᱠᱟᱱᱟ ᱨᱚᱥ ᱟᱭᱞᱮᱱᱰ ᱥᱮᱱᱚᱜ ᱞᱟᱹᱜᱤᱫ ᱞᱤᱧ, ᱨᱚᱥ ᱟᱭᱞᱮᱱᱰ ᱢᱤᱫᱴᱤᱡ ᱢᱤᱥ ᱟᱠᱟᱱ ᱛᱟᱹᱞᱤᱧᱟ᱾ ᱛᱚ ᱚᱱᱟ ᱡᱮᱢᱤᱛᱤ ᱡᱩᱫᱤ ᱧᱟᱢ ᱠᱮᱜᱼᱟ ᱞᱤᱧ, ᱛᱟᱦᱚᱞᱮ ᱟᱯᱮ ᱥᱟᱞᱟᱜ ᱱᱤᱦᱟᱹᱛᱤ ᱥᱮᱭᱟᱨ ᱟᱞᱤᱧ ᱱᱟᱦᱟᱜ᱾ ᱛᱚ ᱥᱟᱶᱛᱮ ᱛᱟᱦᱮᱱ ᱛᱟᱵᱚᱱ ᱯᱮ, ᱱᱤᱛᱚᱜ ᱫᱷᱟᱹᱵᱤᱡ ᱟᱹᱣᱨᱤ ᱥᱮᱱᱚᱜᱼᱟ᱾ ᱢᱟᱱᱮ ᱱᱤᱭᱟᱹ ᱯᱚᱨᱮ ᱟᱨᱚ ᱢᱤᱫᱴᱤᱡ ᱱᱟᱦᱟᱜ ᱦᱩᱰᱤᱧ ᱥᱟ ᱴᱩᱨ ᱦᱤᱡᱩᱜ ᱞᱟᱹᱜᱤᱫ, ᱡᱩᱫᱤ ᱟᱹᱞᱤᱧᱟᱜ ᱦᱚᱲᱢᱚ ᱠᱚ ᱴᱷᱤᱠ ᱴᱷᱟᱠ ᱛᱟᱦᱮᱸᱭᱮᱱᱟ᱾ ᱦᱳᱭ, ᱟᱱᱫᱟᱢᱟᱱ ᱵᱟᱝ ᱠᱟᱛᱮ, ᱚᱱᱟ ᱫᱚ ᱟᱱᱫᱟᱢᱟᱱ ᱫᱚ ᱵᱟᱝᱟ᱾ ᱦᱳᱭ, ᱦᱳᱭ, ᱚᱱᱟ ᱫᱚ ᱳᱭᱮᱥᱴ ᱵᱮᱝᱜᱚᱞ, ᱚᱱᱟ ᱢᱤᱫᱴᱤᱡ ᱱᱟᱢᱤ ᱫᱟᱢᱤ ᱳᱭᱮᱥᱴ ᱵᱮᱝᱜᱚᱞ ᱨᱮᱱᱟᱜ ᱢᱤᱫᱴᱤᱡ ᱫᱟᱬᱟᱱ ᱡᱟᱭᱜᱟ᱾ ᱛᱚ ᱥᱟᱶᱛᱮ ᱛᱟᱦᱮᱱ ᱛᱟᱵᱚᱱ ᱯᱮ ᱯᱩᱨᱟᱹ ᱥᱚᱭ ᱥᱚᱭ ᱨᱮ, ᱟᱞᱚᱯᱮ ᱢᱟᱱᱮ ᱵᱟᱹᱜᱤᱭᱟᱞᱤᱧᱟ ᱯᱮ, ᱱᱚᱝᱠᱟ ᱜᱮ ᱟᱯᱮᱭᱟᱜ ᱥᱚᱨᱮᱥ ᱫᱩᱞᱟᱹᱲ ᱮᱢ ᱤᱫᱤᱞᱤᱧ ᱯᱮ᱾ ᱪᱚᱞᱚ, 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 ᱥᱟᱶᱛᱮ᱾ ᱴᱷᱤᱠ ᱟᱪᱷᱮ᱾ ᱛᱚ ᱟᱢᱤ আমি এটার সাথে মিশে আমিও বাংলা শিখে গেছি। আমার এখনো উড়িয়া শেখা হয়নি ভালো করে, ও বাংলা শিখে নিয়েছে। Thank you very much. ᱦᱮᱸ, ᱦᱮᱸ᱾ ᱢᱤᱞᱮ ᱠᱷᱩᱵ ᱵᱷᱟᱞ ᱞᱟᱜᱮ᱾ ᱴᱷᱤᱠ ᱟᱪᱷᱮ᱾ ᱢᱤᱫᱴᱤᱡ ᱦᱚᱲ ᱥᱟᱞᱟᱜ ᱫᱮᱠᱷᱟᱭᱮᱱᱟᱞᱤᱧ, ᱟᱨ ᱩᱱᱤ ᱦᱚᱸ ᱟᱹᱞᱤᱧᱟᱜ ᱪᱮᱱᱮᱞ ᱠᱚ ᱥᱟᱵᱥᱠᱨᱟᱭᱤᱵ ᱠᱮᱫ ᱞᱤᱧᱟ ᱠᱚ᱾ ᱟᱹᱰᱤ ᱨᱟᱹᱥᱠᱟᱹ ᱵᱩᱡᱷᱟᱹᱣ ᱠᱮᱫᱼᱟ ᱞᱤᱧ ᱡᱮ ᱢᱟᱱᱮ ᱠᱩᱥᱤᱭᱮᱱᱟᱭ, ᱵᱟᱭ ᱵᱩᱡᱷᱟᱹᱣ ᱫᱟ ᱨᱮᱦᱚᱸ ᱢᱟᱱᱮ ᱞᱟᱹᱭ ᱠᱮᱜᱼᱟᱭ ᱤᱧ ᱪᱮᱱᱮᱞ ᱥᱟᱵᱥᱠᱨᱟᱭᱤᱵ ᱠᱟᱛᱮ ᱫᱚᱦᱚᱭᱤᱧ, ᱪᱮᱫ ᱠᱚ ᱵᱷᱤᱰᱤᱭᱳ ᱟᱯᱰᱮᱴ ᱞᱮᱠᱷᱟᱱ ᱦᱟᱸᱜ ᱱᱤᱦᱟᱹᱛ ᱠᱚᱢᱮᱱᱴ ᱤᱧ ᱦᱟᱸᱜ ᱡᱟᱱᱟᱣ ᱞᱤᱧ ᱯᱮ᱾ ᱛᱚ ᱟᱹᱰᱤ ᱨᱟᱹᱥᱠᱟᱹ ᱵᱩᱡᱷᱟᱹᱣ ᱠᱮᱫᱼᱟ ᱞᱤᱧ ᱡᱮ ᱥᱟᱢᱱᱟ ᱨᱮ ᱟᱯᱮ ᱠᱚ ᱡᱮᱢᱛᱤ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱛᱚ ᱚᱱᱠᱟ ᱜᱮ ᱟᱨ ᱢᱤᱫ ᱦᱚᱲ ᱧᱟᱢ ᱠᱮᱫᱮᱭᱟ ᱞᱤᱧ ᱡᱮ ᱱᱟᱣᱟ ᱢᱤᱫᱴᱤᱡ, ᱩᱱᱤ ᱦᱚᱸ ᱧᱮᱞ ᱠᱮᱫ ᱞᱤᱧᱟ ᱟᱹᱞᱤᱧᱟᱜ ᱵᱷᱤᱰᱤᱭᱳ ᱠᱚ ᱠᱚᱱᱴᱮᱱᱴ ᱪᱮᱫᱠᱟ ᱠᱮᱫᱼᱟ ᱞᱤᱧ, ᱪᱮᱫᱠᱟ ᱵᱮᱱᱟᱣᱮᱫ ᱛᱟᱦᱮᱱ ᱞᱤᱧ, ᱛᱚ ᱨᱟᱹᱥᱠᱟᱹᱭᱮᱱᱟᱭ, ᱟᱡ ᱛᱮᱜᱮ ᱞᱟᱹᱭ ᱠᱮᱫᱼᱟᱭ ᱡᱮ ᱥᱟᱵᱥᱠᱨᱟᱭᱤᱵ᱾ ᱛᱚ ᱟᱯᱮ ᱡᱮᱢᱛᱤ ᱫᱩᱞᱟᱹᱲ ᱮᱢ ᱟᱠᱟᱫ ᱞᱤᱧᱟ ᱯᱮ, ᱩᱱᱤ ᱦᱚᱸ ᱮᱢ ᱠᱮᱫ ᱞᱤᱧᱟ, ᱛᱚ ᱟᱹᱰᱤ ᱨᱟᱹᱥᱠᱟᱹ ᱵᱩᱡᱷᱟᱹᱣ ᱦᱚᱪᱚ ᱠᱮᱫ ᱞᱤᱧᱟ ᱠᱚ᱾ ᱦᱳᱭ᱾ ᱫᱚᱨᱭᱟ ᱯᱟᱨᱚᱢ ᱠᱟᱛᱮ ᱤᱱᱟᱹ ᱥᱟᱺᱜᱤᱧ ᱨᱮ ᱢᱤᱫ ᱦᱚᱲ ᱥᱟᱵᱥᱠᱨᱟᱭᱤᱵ ᱧᱟᱢ ᱠᱮᱫᱮ, ᱢᱟᱱᱮ ᱱᱟᱣᱟ ᱥᱟᱵᱥᱠᱨᱟᱭᱵᱟᱨ᱾ ᱦᱳᱭ᱾ ᱛᱚ ᱟᱹᱰᱤ ᱨᱟᱹᱥᱠᱟᱹ ᱵᱩᱡᱷᱟᱹᱣ ᱠᱮᱫᱼᱟ ᱞᱤᱧ᱾ ᱛᱚ ᱞᱤᱧ ᱡᱚᱢ ᱞᱟᱹᱜᱤᱫ ᱞᱤᱧ᱾ ᱡᱚᱢ ᱯᱚᱨᱮ ᱱᱤᱛᱚᱜ ᱟᱫᱚ ᱵᱤᱞᱚᱢ, ᱢᱟᱱᱮ ᱚᱠᱛᱚ ᱪᱟᱵᱟ ᱵᱟᱹᱪᱩᱜ ᱛᱟᱹᱞᱤᱧᱟ ᱱᱤᱛᱚᱜ ᱚᱠᱛᱚ ᱠᱚ, ᱠᱟᱹᱴᱤᱡ ᱪᱩᱞᱩᱝ ᱛᱩᱯᱩ ᱵᱟᱲᱟ ᱦᱩᱭᱩᱜ ᱛᱟᱹᱞᱤᱧᱟ᱾ ᱛᱚ ᱪᱚᱞᱚ ᱯᱷᱚᱴᱟᱯᱷᱚᱴ ᱡᱚᱢ ᱞᱟᱹᱜᱤᱫ ᱞᱤᱧ, ᱛᱟᱨᱯᱚᱨᱮ ᱦᱳᱭ, ᱟᱨ ᱛᱮᱦᱮᱧᱟᱜ ᱱᱚᱣᱟ ᱵᱨᱮᱠᱯᱷᱟᱥᱴ ᱢᱟ ᱧᱮᱞ ᱫᱟᱲᱮᱭᱟᱜ ᱠᱟᱱᱟ ᱯᱮ, ᱱᱚᱣᱟ ᱵᱟᱨᱭᱟ ᱠᱟᱛᱮ ᱯᱩᱨᱤ, ᱥᱮᱬᱟ ᱥᱮᱬᱟ, ᱟᱹᱰᱤ ᱥᱮᱬᱟ ᱥᱮᱬᱟ, ᱚᱱᱠᱟ ᱥᱮᱬᱟ ᱥᱮᱬᱟ ᱵᱟᱨᱭᱟ ᱵᱟᱨᱭᱟ ᱯᱩᱨᱤ, ᱟᱨ ᱥᱟᱶᱛᱮ ᱱᱚᱣᱟ ᱩᱛᱩ ᱟᱨ ᱵᱟᱨᱭᱟ ᱵᱤᱞᱤ, ᱵᱟᱥ ᱱᱚᱣᱟ ᱜᱮ ᱛᱮᱦᱮᱧᱟᱜ ᱵᱨᱮᱠᱯᱷᱟᱥᱴ᱾ ᱦᱳᱭ᱾ ᱱᱤᱛᱚᱜ ᱡᱚᱢ ᱵᱟᱲᱟ ᱠᱟᱛᱮ ᱟᱵᱟᱨ ᱨᱮᱰᱤ ᱦᱩᱭᱩᱜ ᱛᱟᱹᱞᱤᱧᱟ ᱱᱟᱦᱟᱜ᱾ ᱛᱚ ᱪᱚᱞᱚ, ᱱᱮᱠᱥᱴ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ, ᱱᱮᱠᱥᱴ ᱵᱷᱤᱰᱤᱭᱳ ᱨᱮ ᱟᱵᱟᱨ ᱧᱮᱞ ᱫᱟᱲᱮᱭᱟᱜ ᱯᱮ ᱱᱟᱦᱟᱜ᱾ ᱴᱟᱴᱟ, ᱴᱟᱴᱟ ᱢᱮ᱾ ᱴᱟᱴᱟ, ᱴᱟᱴᱟ, ᱵᱟᱭ ᱵᱟᱭ᱾